ᱡᱷᱤᱱᱩᱠ ᱵᱟᱫᱚᱞᱤ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱚ ᱱᱤᱛᱚᱜ ᱦᱩᱭᱩᱜ ᱠᱟᱱᱟ ᱥᱮᱛᱟᱜ 6ᱴᱟ᱾ ᱛᱚ ᱦᱚᱸᱜᱼᱚᱭ ᱪᱟ ᱦᱮᱰᱮᱡ ᱠᱟᱛᱮ ᱪᱟ ᱧᱩ ᱦᱩᱭᱩᱜ ᱠᱟᱱᱟ ᱟᱨ ᱜᱚᱨᱚᱢ ᱜᱚᱨᱚᱢ ᱪᱚᱯ ᱟᱹᱜᱩ ᱦᱩᱭᱱᱟ᱾ ᱛᱚ ᱪᱟ ᱥᱚᱸᱜᱮ ᱪᱚᱯ ᱡᱚᱢ ᱦᱩᱭᱩᱜ ᱠᱟᱱᱟ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱛᱚ ᱵᱮᱥᱤᱱ ᱵᱟᱨ ᱯᱮ ᱫᱤᱱ ᱫᱷᱚᱨᱮ ᱵᱟᱹᱧ ᱥᱟᱯᱷᱟ ᱟᱠᱟᱫ ᱛᱟᱦᱮᱱᱟ, ᱛᱚ ᱚᱱᱟᱜᱮ ᱱᱚᱝᱨᱟ ᱞᱮᱱᱟ, ᱛᱚ ᱚᱱᱟᱜᱮ ᱥᱟᱯᱷᱟ ᱦᱩᱭᱩᱜ ᱠᱟᱱᱟ᱾ ᱟᱨ ᱱᱚᱜᱼᱚᱭ ᱱᱚᱰᱮ ᱥᱮᱛᱟᱜ ᱨᱮ ᱫᱟᱠᱟ ᱪᱚᱸᱫᱟ ᱦᱩᱭ ᱠᱟᱱᱟ, ᱛᱚ ᱫᱟᱠᱟ ᱤᱥᱤᱱ ᱦᱩᱭᱩᱜ ᱠᱟᱱᱟ᱾ ᱟᱨ ᱱᱚᱰᱮ ᱫᱟᱠᱟ ᱤᱥᱤᱱ ᱥᱟᱶ ᱥᱟᱶᱛᱮ ᱛᱷᱟᱹᱨᱤ ᱵᱟᱹᱴᱤ ᱠᱚ ᱢᱟᱸᱡᱟᱣ ᱦᱩᱭᱩᱜ ᱠᱟᱱᱟ᱾ ᱛᱤᱦᱤᱧ ᱫᱚ ᱠᱟᱱᱟ ᱥᱟᱴᱟᱨᱰᱮ, ᱛᱚ ᱥᱟᱴᱟᱨᱰᱮ ᱛᱤᱦᱤᱧ ᱫᱚ ᱴᱤᱭᱩᱥᱱᱤ ᱠᱚ ᱪᱷᱩᱴᱤ ᱢᱮᱱᱟᱜ ᱛᱤᱧᱟᱹ, ᱜᱤᱫᱽᱨᱟᱹ ᱪᱷᱩᱴᱤᱧ ᱮᱢ ᱠᱟᱜ ᱠᱚᱣᱟ, ᱚᱱᱟ ᱦᱚᱛᱮᱡ ᱛᱮ ᱱᱚᱜᱼᱚᱭ ᱛᱷᱟᱹᱨᱤ ᱵᱟᱹᱴᱤ ᱢᱟᱸᱡᱟᱣ ᱦᱩᱭᱩᱜ ᱠᱟᱱᱟ᱾ ᱛᱚ ᱱᱚᱜᱼᱚᱭ ᱜᱟᱥᱟᱣ ᱦᱩᱭᱩᱜ ᱠᱟᱱᱟ᱾ ᱛᱚ ᱠᱤᱪᱷᱩ ᱠᱤᱪᱷᱩ ᱫᱚ ᱥᱮᱛᱟᱜ ᱨᱮ ᱵᱮᱨᱮᱫ ᱛᱚᱨᱟᱧ ᱜᱟᱥᱟᱣ ᱠᱮᱜᱼᱟ, ᱛᱚ ᱱᱚᱣᱟ ᱠᱚᱫᱚ ᱯᱚᱨᱮ ᱟᱨᱚ ᱵᱮᱵᱚᱦᱟᱨ ᱦᱩᱭᱱᱟ, ᱚᱱᱟ ᱦᱚᱛᱮᱡ ᱛᱮ ᱜᱟᱥᱟᱣ ᱦᱩᱭᱩᱜ ᱠᱟᱱᱟ᱾ ᱛᱚ ᱱᱚᱜᱼᱚᱭ ᱱᱤᱛᱚᱜ ᱫᱚ ᱵᱟᱥᱠᱮ ᱞᱩᱜᱽᱲᱤᱡ, ᱢᱟᱱᱮ ᱥᱮᱛᱟᱜ ᱨᱮ ᱯᱟᱞᱟᱴ ᱞᱩᱜᱽᱲᱤᱡ ᱠᱚ ᱢᱟᱱᱮ ᱠᱟᱪᱟᱣ ᱦᱩᱭᱩᱜ ᱠᱟᱱᱟ᱾ ᱛᱚ ᱱᱚᱰᱮ ᱴᱟᱭᱤᱢ ᱠᱚᱞ ᱢᱮᱱᱟᱜᱼᱟ, ᱛᱚ ᱴᱟᱭᱤᱢ ᱠᱚᱞ ᱨᱮ ᱫᱟᱜ ᱡᱚᱨᱚᱜ ᱛᱟᱦᱮᱱᱟ᱾ ᱛᱚ ᱴᱟᱭᱤᱢ ᱠᱚᱞ ᱨᱮ ᱫᱟᱜ ᱡᱚᱨᱚᱜ ᱦᱚᱛᱮᱡ ᱛᱮ ᱠᱤᱪᱷᱩᱴᱟ ᱵᱷᱟᱜᱤ ᱜᱮ ᱥᱩᱵᱤᱫᱷᱟ ᱦᱩᱭᱩᱜ ᱛᱟᱦᱮᱱᱟ᱾ ᱫᱟᱜ ᱠᱚ ᱠᱩᱧ ᱨᱮ ᱵᱟᱝ ᱨᱟᱠᱟᱵ ᱦᱩᱭᱩᱜᱼᱟ, ᱥᱮ ᱢᱮᱥᱤᱱ ᱨᱮᱱᱟᱜ ᱢᱟᱱᱮ ᱥᱟᱵᱢᱟᱨᱥᱮᱞ ᱨᱮᱱᱟᱜ ᱫᱟᱜ ᱦᱚᱸ ᱵᱟᱝ ᱠᱷᱚᱨᱚᱪᱚᱜ ᱛᱟᱦᱮᱱᱟ᱾ ᱛᱚ ᱦᱚᱸᱜᱼᱚᱭ ᱥᱟᱵᱢᱟᱨᱥᱮᱞ ᱨᱮᱱᱟᱜ ᱫᱚ ᱥᱩᱫᱷᱩ ᱵᱟᱛᱷᱨᱩᱢ ᱞᱟᱹᱜᱤᱫ ᱦᱩᱭᱩᱜ ᱛᱟᱦᱮᱱᱟ᱾ ᱛᱚ ᱞᱩᱜᱽᱲᱤᱡ ᱪᱚᱠᱚᱡ ᱠᱟᱛᱮ ᱱᱚᱰᱮ ᱛᱟᱥᱮ ᱦᱩᱭᱩᱜ ᱠᱟᱱᱟ᱾ ᱟᱨ ᱛᱤᱦᱤᱧ ᱫᱚ ᱯᱩᱨᱟᱹ ᱫᱷᱩᱣᱟᱹᱥᱟ ᱜᱮ ᱵᱩᱡᱩᱜ ᱠᱟᱱᱟ, ᱮᱛᱚ ᱨᱤᱢᱤᱞ ᱟᱠᱟᱫ ᱫᱷᱟᱨᱚᱱᱟ ᱟᱨ ᱵᱟᱭᱨᱮ ᱯᱩᱨᱟᱹ ᱧᱩᱛ ᱜᱮ ᱵᱩᱡᱷᱟᱹᱜ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱩᱱᱫᱚᱨ ᱡᱟᱭᱜᱟ ᱠᱚ ᱧᱮᱞᱚᱜ ᱠᱟᱱᱟ᱾ ᱛᱚ ᱤᱧᱟᱹᱜ ᱫᱟᱠᱟ ᱤᱥᱤᱱ ᱯᱩᱨᱟᱹᱴᱟ ᱦᱩᱭᱮᱱ ᱛᱤᱧᱟᱹ ᱠᱟᱹᱢᱤ ᱠᱟᱹᱢᱤ ᱛᱮᱜᱮ᱾ ᱛᱚ ᱱᱚᱜᱼᱚᱭ ᱱᱚᱰᱮ ᱥᱚᱵᱽᱡᱤ ᱜᱮᱫ ᱦᱩᱭᱩᱜ ᱠᱟᱱᱟ᱾ ᱛᱚ ᱥᱚᱵᱽᱡᱤ ᱜᱮᱫ ᱦᱩᱭᱩᱜ ᱠᱟᱱᱟ ᱱᱚᱰᱮ ᱫᱚ᱾ ᱛᱚ ᱚᱱᱟᱜᱮ ᱢᱮᱱ ᱦᱩᱭᱩᱜ ᱠᱟᱱᱟ ᱡᱮ ᱮᱵᱷᱮᱱ ᱟᱡ ᱵᱟᱵᱟ ᱪᱮᱫ ᱠᱚᱭ ᱟᱹᱜᱩ ᱠᱮᱜᱼᱟᱭ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱜᱷᱟᱥ ᱛᱮ ᱯᱮᱨᱮᱡ ᱟᱠᱟᱱᱟ᱾ ᱛᱚ ᱱᱚᱣᱟ ᱫᱚ ᱠᱩᱣᱟ ᱯᱟᱲ ᱠᱟᱱᱟ, ᱮᱛᱚ ᱜᱷᱟᱥ ᱛᱮ ᱯᱮᱨᱮᱡ ᱟᱠᱟᱱᱟ, ᱫᱷᱟᱨᱚᱱᱟ ᱟᱨ ᱵᱟᱭᱨᱮ ᱧᱮᱞ ᱛᱮᱦᱚᱸ ᱵᱤᱪᱷᱨᱤ ᱧᱮᱞᱚᱜ ᱠᱟᱱᱟ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱠᱩᱰᱤ᱾ ᱛᱚ ᱱᱚᱣᱟ ᱠᱩᱰᱤ ᱛᱮᱜᱮ ᱦᱚᱸᱜᱼᱚ ᱱᱚᱣᱟ ᱠᱚᱨᱮ ᱜᱷᱟᱥ ᱟᱠᱟᱱᱟ, ᱱᱚᱛᱮ ᱨᱮᱦᱚᱸ ᱜᱷᱟᱥ ᱢᱮᱱᱟᱜᱼᱟ᱾ ᱱᱚᱛᱮ ᱫᱚ ᱠᱩᱧ ᱯᱟᱲ ᱠᱟᱱᱟ, ᱛᱚ ᱚᱱᱟ ᱦᱚᱛᱮᱡ ᱛᱮᱧ ᱢᱮᱱᱫᱟ ᱛᱤᱦᱤᱧ ᱫᱚᱧ ᱞᱟᱜ ᱥᱟᱯᱷᱟ ᱠᱟᱜ ᱜᱮ ᱱᱚᱣᱟ ᱠᱩᱰᱤ ᱛᱮ᱾ ᱛᱚ ᱪᱚᱞᱚ ᱛᱚᱵᱮ ᱠᱟᱹᱢᱤ ᱜᱚᱫ ᱞᱮᱜᱮ᱾ ᱛᱚ ᱱᱚᱜᱼᱚᱭ ᱡᱷᱚᱯᱟ ᱡᱷᱚᱯ ᱠᱟᱹᱢᱤ ᱫᱷᱩᱨᱟᱹᱜ ᱞᱟᱹᱜᱤᱫ ᱢᱟᱱᱮ ᱨᱮᱰᱤ ᱦᱩᱭᱩᱜ ᱠᱟᱱᱟ᱾ ᱛᱚ ᱱᱚᱜᱼᱚᱭ ᱱᱚᱰᱮ ᱜᱷᱟᱥ ᱠᱚ ᱨᱟᱪᱟᱜ ᱦᱩᱭᱩᱜ ᱠᱟᱱᱟ, ᱮᱛᱚ ᱜᱷᱟᱥ ᱟᱠᱟᱱᱟ ᱫᱷᱟᱨᱚᱱᱟᱨ ᱵᱟᱭᱨᱮ᱾ ᱛᱚ ᱚᱛ ᱨᱮ ᱢᱟᱱᱮ ᱦᱟᱥᱟ ᱠᱚ ᱞᱟᱹᱵᱤᱫ ᱠᱟᱱᱟ᱾ ᱵᱷᱟᱜᱮ ᱚᱪᱚᱜᱚᱜ ᱠᱟᱱᱟ ᱜᱷᱟᱥ ᱠᱚᱦᱚᱸ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱩᱱᱫᱚᱨ ᱜᱷᱟᱥ ᱠᱚ ᱚᱪᱚᱜᱚᱜ ᱠᱟᱱᱟ᱾ ᱛᱚ ᱱᱚᱸᱰᱮ ᱫᱚ ᱨᱟᱱ ᱵᱚᱛᱚᱞ ᱥᱤᱥᱟᱹ ᱠᱚ ᱠᱟᱱᱟ᱾ ᱛᱚ ᱚᱠᱚᱭ ᱠᱚᱯᱮ ᱠᱟᱹᱢᱤ ᱛᱟᱦᱮᱱᱟ, ᱤᱧ ᱫᱚᱧ ᱠᱟᱹᱢᱤ ᱛᱟᱦᱮᱱ ᱜᱮᱭᱟ᱾ ᱛᱚ ᱱᱚᱜᱼᱚᱭ ᱱᱚᱝᱠᱟ ᱠᱟᱹᱢᱤ ᱦᱩᱭᱩᱜᱼᱟ᱾ ᱛᱚ ᱥᱟᱯᱷᱟ ᱞᱮᱠᱷᱟᱱ ᱪᱮᱫ ᱢᱟᱱᱮ ᱢᱚᱡᱽ ᱧᱮᱞᱚᱜᱼᱟ, ᱧᱮᱞᱛᱮ ᱵᱮᱥ ᱧᱮᱞᱚᱜᱼᱟ᱾ ᱛᱚ ᱥᱟᱯᱷᱟ ᱥᱟᱹᱯᱷᱤ ᱫᱚᱦᱚ ᱞᱮᱠᱷᱟᱱ ᱫᱚ᱾ ᱛᱚ ᱛᱤᱦᱤᱧ ᱫᱚ ᱠᱟᱱᱟ ᱥᱟᱴᱟᱨᱰᱮ, ᱛᱚ ᱚᱱᱟ ᱦᱚᱛᱮᱡ ᱛᱮ ᱥᱟᱱᱰᱮ ᱦᱤᱞᱳᱜ ᱦᱚᱸ ᱪᱷᱩᱴᱤ ᱛᱟᱦᱮᱱᱟ, ᱪᱷᱩᱴᱤ ᱪᱷᱟᱴᱟ ᱠᱚ ᱛᱟᱦᱮᱱᱟ, ᱮᱱ ᱦᱤᱞᱳᱜ ᱥᱟᱯᱷᱟ ᱞᱮᱠᱷᱟᱱ ᱦᱚᱸ ᱦᱩᱭᱩᱜᱼᱟ᱾ ᱛᱚ ᱥᱟᱱᱰᱮ ᱦᱤᱞᱳᱜ ᱫᱚ ᱱᱤᱭᱟᱹ ᱠᱟᱨᱚᱱ ᱛᱮ ᱵᱟᱹᱧ ᱥᱟᱯᱷᱟᱭ ᱛᱟᱦᱮᱱᱟ ᱵᱮᱥᱤ ᱫᱚ᱾ ᱛᱚ ᱥᱟᱱᱰᱮ ᱦᱤᱞᱳᱜ ᱫᱚ ᱵᱚᱦᱚᱜ ᱵᱟᱹᱧ ᱥᱮᱢᱯᱩᱭ ᱛᱟᱦᱮᱱᱟ, ᱤᱱᱟᱹ ᱦᱤᱞᱳᱜ ᱫᱚ ᱵᱚᱦᱚᱜ ᱵᱟᱹᱧ ᱞᱚᱦᱚᱫ ᱛᱟᱦᱮᱱᱟ᱾ ᱛᱚ ᱱᱚᱜᱼᱚᱭ ᱱᱚᱣᱟ ᱫᱚ ᱠᱟᱱᱟ ᱥᱟᱲᱦᱟ ᱫᱟᱨᱮ, ᱱᱚᱣᱟᱴᱟᱜ ᱫᱚ ᱥᱟᱲᱦᱟ ᱫᱟᱨᱮ ᱠᱟᱱᱟ᱾ ᱦᱳᱭ, ᱧᱮᱞ ᱧᱟᱢᱚᱜ ᱠᱟᱱᱟ, ᱱᱚᱣᱟᱴᱟᱜ ᱫᱚ ᱥᱟᱲᱦᱟ ᱫᱟᱨᱮ ᱠᱟᱱᱟ᱾ ᱛᱚ ᱥᱟᱲᱦᱟ ᱫᱟᱨᱮ, ᱦᱮᱡ ᱪᱚᱜ ᱥᱟᱲᱦᱟ ᱫᱟᱨᱮ ᱫᱚ, ᱥᱟᱲᱦᱟ ᱫᱟᱨᱮ᱾ ᱛᱚ ᱫᱟᱜ ᱮᱫ ᱠᱷᱟᱱ ᱫᱚᱭ ᱱᱟᱥᱮᱱᱟᱜ ᱯᱷᱟᱸᱠ ᱜᱚᱜ ᱠᱮᱜᱼᱟ, ᱛᱚ ᱚᱱᱟᱛᱤᱧ ᱢᱮᱱᱮᱫᱼᱟ ᱵᱟᱝ ᱮᱠᱴᱩᱧ ᱥᱟᱯᱷᱟ ᱥᱟᱹᱯᱷᱤ ᱞᱟᱹᱜᱤᱫ, ᱢᱟᱱᱮ ᱠᱩᱣᱟ ᱯᱟᱲ ᱨᱮᱫᱚ ᱧᱮᱞᱛᱮ ᱟᱹᱲᱤᱥ ᱵᱩᱡᱷᱟᱹᱜ ᱠᱟᱱᱟ, ᱠᱷᱟᱨᱟᱯ ᱵᱩᱡᱷᱟᱹᱜ᱾ ᱛᱚ ᱱᱚᱜᱼᱚ ᱱᱚᱰᱮ ᱠᱟᱹᱢᱤ ᱠᱟᱹᱢᱤ ᱛᱮ ᱜᱷᱟᱢᱟ ᱜᱷᱟᱢᱤ ᱦᱩᱭᱮᱱ ᱛᱮ ᱮᱠᱴᱩ ᱟᱹᱨᱩᱵ ᱛᱚ ᱜᱟᱛᱮ ᱠᱚ, ᱧᱮᱞ ᱯᱮ, ᱦᱚᱸᱜᱼᱚᱭ ᱱᱚᱰᱮ ᱪᱮᱫ ᱞᱮᱠᱟ ᱛᱟᱦᱮᱸ ᱠᱟᱱᱟ, ᱱᱚᱰᱮ ᱪᱮᱫ ᱞᱮᱠᱟ ᱛᱟᱦᱮᱸ ᱠᱟᱱᱟ, ᱮᱠᱫᱚᱢ ᱱᱚᱝᱨᱟ ᱛᱟᱦᱮᱸ ᱠᱟᱱᱟ, ᱜᱷᱟᱥ ᱛᱮ ᱜᱟᱫᱟ᱾ ᱛᱚ ᱚᱱᱛᱮ ᱩᱫᱩᱜ ᱢᱮ, ᱜᱷᱟᱥ ᱛᱮ᱾ ᱛᱚ ᱱᱚᱜᱼᱚᱭ ᱱᱚᱰᱮ, ᱛᱚ ᱱᱚᱰᱮ ᱦᱚᱸ ᱯᱩᱨᱟᱹ ᱜᱷᱟᱥ ᱛᱮ ᱜᱟᱫᱟ ᱛᱟᱦᱮᱸ ᱠᱟᱱᱟ᱾ ᱛᱚ ᱜᱷᱟᱥ ᱯᱮᱨᱮᱡ ᱛᱟᱦᱮᱸ ᱠᱟᱱᱟ, ᱟᱨ ᱱᱚᱣᱟ ᱫᱷᱟᱨᱮ ᱨᱮᱦᱚᱸ ᱜᱷᱟᱥ ᱞᱮᱱ ᱜᱮ᱾ ᱛᱚ ᱱᱚᱛᱮ, ᱛᱚ ᱱᱤᱛᱚᱜ ᱫᱚᱧ ᱛᱩᱯᱩ ᱯᱷᱟᱨᱪᱟ ᱞᱮᱱ ᱜᱮ, ᱢᱟᱱᱮ ᱠᱟᱹᱢᱤ ᱦᱩᱭᱱᱟ ᱛᱚ, ᱟᱨ ᱮᱠᱫᱚᱢᱮ ᱨᱤᱢᱤᱞ ᱟᱠᱟᱫᱟ᱾ ᱛᱚ ᱞᱩᱜᱽᱲᱤᱡ ᱠᱚ ᱪᱷᱟᱫᱽ ᱨᱮ ᱦᱮᱱᱟᱜᱼᱟ, ᱡᱚᱠᱷᱚᱱ ᱛᱚᱠᱷᱚᱱ ᱫᱟᱜ ᱦᱤᱡᱩᱜᱼᱟ, ᱛᱚ ᱨᱚᱦᱚᱲ ᱞᱩᱜᱽᱲᱤᱡ ᱞᱚᱦᱚᱫᱚᱜᱼᱟ᱾ ᱪᱚᱞᱚ ᱛᱟᱦᱞᱮᱧ ᱯᱟᱭᱨᱟ ᱞᱮᱱ ᱜᱮ, ᱯᱟᱭᱨᱟ ᱯᱚᱨᱮ ᱦᱤᱡᱩᱜ ᱠᱟᱹᱱᱟᱹᱧ ᱟᱯᱮ ᱠᱚ ᱥᱟᱶ᱾ ᱛᱚ ᱜᱟᱛᱮ ᱠᱚ, ᱩᱢ ᱯᱷᱟᱨᱪᱟ ᱠᱟᱛᱮ ᱟᱹᱰᱤ ᱟᱹᱱᱤᱡ ᱯᱚᱨ ᱟᱯᱮ ᱠᱚ ᱥᱟᱶ ᱤᱧ ᱦᱮᱡ ᱮᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱰᱮ ᱠᱩᱞᱦᱤ ᱫᱩᱣᱟᱹᱨ ᱨᱤᱧ ᱛᱤᱸᱜᱩ ᱟᱠᱟᱱᱟ᱾ ᱛᱚ ᱠᱩᱞᱦᱤ ᱫᱩᱣᱟᱹᱨ ᱨᱤᱧ ᱛᱤᱸᱜᱩ ᱟᱠᱟᱱᱟ, ᱛᱚ ᱨᱤᱢᱤᱞ ᱟᱠᱟᱫᱟᱭ ᱛᱤᱦᱤᱧ ᱫᱚ, ᱚᱱᱮᱧ ᱞᱟᱹᱭ ᱟᱠᱟᱫ ᱯᱮ ᱥᱮᱛᱟᱜ ᱠᱷᱚᱱ ᱜᱮ ᱨᱤᱢᱤᱞ ᱟᱠᱟᱫᱟᱭ᱾ ᱛᱚ ᱫᱚᱢᱮ ᱫᱟᱜ ᱫᱷᱟᱨᱚᱱᱟᱨ ᱵᱟᱭᱨᱮ, ᱴᱤᱯ ᱴᱤᱯ᱾ ᱛᱚᱵᱮ ᱫᱟᱜ ᱤᱧ ᱩᱫᱩᱜ ᱟᱯᱮ ᱜᱮ᱾ ᱟᱨ ᱱᱩᱠᱩ ᱧᱮᱞ ᱠᱚᱯᱮ ᱰᱟᱹᱝᱨᱤ, ᱱᱩᱠᱩ ᱰᱟᱹᱝᱨᱤ ᱫᱚ ᱫᱟᱜ ᱛᱮ ᱞᱚᱦᱚᱫ ᱞᱚᱦᱚᱫ ᱛᱮᱠᱚ ᱪᱟᱞᱟᱜ ᱠᱟᱱᱟ᱾ ᱛᱚ ᱧᱮᱞ ᱠᱚᱯᱮ ᱪᱮᱫ ᱞᱮᱠᱟ ᱱᱩᱠᱩ ᱰᱟᱹᱝᱨᱤ ᱫᱟᱜ ᱛᱮᱠᱚ ᱞᱚᱦᱚᱫᱚᱜ ᱠᱟᱱᱟ᱾ ᱟᱨ ᱱᱚᱜᱼᱚᱭ ᱧᱮᱞ ᱯᱮ ᱛᱤᱱᱟᱹᱜ ᱫᱟᱜ ᱫᱟᱭ, ᱱᱚᱜᱼᱚᱭ ᱫᱟᱜ ᱯᱩᱨᱟᱹ ᱮᱠᱫᱚᱢ, ᱦᱮᱸ, ᱮᱠᱫᱚᱢ ᱠᱩᱣᱟᱥᱟ ᱞᱮᱠᱟ ᱧᱮᱞᱚᱜ ᱠᱟᱱᱟ ᱥᱟᱺᱜᱤᱧ ᱥᱮᱫ᱾ ᱛᱚ ᱞᱚᱦᱚᱫᱚᱜ ᱠᱟᱱ ᱛᱮᱠᱚ ᱢᱟᱨ ᱢᱟᱨ ᱚᱲᱟᱜ ᱠᱚ ᱛᱟᱲᱟᱢ ᱤᱫᱤᱭᱮᱫᱟ᱾ ᱛᱚ ᱱᱩᱠᱩ ᱫᱚ ᱫᱤᱠᱩ ᱨᱮᱱ ᱰᱟᱹᱝᱨᱤ ᱠᱟᱱᱟ ᱠᱚ᱾ ᱫᱤᱠᱩ ᱦᱚᱲ ᱨᱮᱱ ᱰᱟᱝᱨᱤ ᱠᱟᱱᱟ ᱠᱚ᱾ ᱛᱚ ᱱᱩᱠᱩ ᱯᱮ ᱧᱮᱞ ᱫᱟᱲᱮᱭᱟᱠᱚ ᱠᱟᱱᱟ᱾ ᱛᱚ ᱮᱠᱫᱚᱢ ᱯᱩᱨᱟᱹ ᱮᱠᱫᱚᱢ ᱧᱩᱛ ᱜᱮ ᱨᱤᱢᱤᱞ ᱧᱮᱞᱚᱜ ᱠᱟᱱᱟ, ᱢᱚᱱᱮ ᱦᱚᱭ ᱦᱩᱭᱩᱜ ᱠᱟᱱᱟ ᱛᱤᱱᱟᱹᱜ ᱪᱚᱭ ᱫᱟᱜᱟᱭ᱾ ᱛᱚ ᱱᱚᱜᱼᱚᱭ ᱱᱚᱝᱠᱟᱭ ᱫᱟᱜ ᱮᱭᱟᱭ᱾ ᱛᱚ ᱱᱚᱝᱠᱟ ᱜᱮ ᱥᱮᱛᱟᱜ ᱠᱷᱚᱱ ᱯᱤᱴᱤᱨ ᱯᱤᱴᱤᱨᱮ ᱫᱟᱜ ᱮᱫᱟᱭ᱾ ᱛᱚ ᱟᱞᱮ ᱥᱮᱱ ᱫᱚ ᱱᱚᱝᱠᱟᱭ ᱫᱟᱜ ᱮᱭᱟᱭ᱾ ᱛᱚ ᱱᱚᱜᱼᱚᱭ ᱱᱚᱰᱮ ᱧᱮᱞ ᱫᱟᱲᱮᱭᱟᱭ ᱠᱟᱱᱟ ᱯᱮ ᱮᱵᱷᱮᱱ, ᱛᱚ ᱯᱤᱴᱤᱨ ᱯᱤᱴᱤᱨ ᱫᱟᱜ ᱨᱮ ᱠᱟᱜᱚᱡᱽ ᱟᱛᱮ ᱠᱷᱮᱞ ᱠᱟᱱᱟᱭ᱾ ᱛᱚ ᱱᱩᱭ ᱛᱤᱱᱟᱹᱜ ᱪᱮᱦᱨᱟ ᱱᱚᱰᱮ ᱠᱷᱮᱞ ᱠᱟᱱᱟᱭ᱾ ᱡᱚᱨᱚᱜ ᱠᱟᱱ ᱜᱮᱭᱟ, ᱛᱚ ᱥᱮᱛᱟᱜ ᱠᱷᱚᱱ ᱜᱮ ᱡᱚᱨᱚᱜ ᱠᱟᱱᱟ᱾ ᱛᱚ ᱱᱚᱣᱟ ᱠᱷᱚᱱ ᱞᱟᱹᱴᱩ ᱫᱚ ᱵᱟᱭ ᱫᱟᱜ ᱮᱫᱟ᱾ ᱛᱚ ᱱᱚᱣᱟ ᱠᱷᱚᱱ ᱞᱟᱹᱴᱩ ᱡᱩᱫᱤ ᱫᱟᱜᱟ, ᱛᱟᱦᱞᱮ ᱦᱚᱲᱟᱜ ᱠᱟᱡᱽ ᱨᱮ ᱞᱟᱜᱟᱜ ᱛᱟᱠᱚᱣᱟ, ᱪᱮᱫᱟᱜ ᱥᱮ ᱦᱩᱲᱩ ᱠᱚᱠᱚ ᱨᱚᱦᱚᱭᱟᱠᱚ᱾ ᱛᱚ ᱱᱚᱝᱠᱟ ᱫᱟᱜ ᱛᱮᱫᱚ ᱦᱩᱲᱩ ᱠᱚ ᱨᱚᱦᱚᱭ ᱥᱮ ᱪᱟᱥ ᱠᱚᱫᱚ ᱵᱟᱭ ᱦᱩᱭᱩᱜᱼᱟ᱾ ᱵᱷᱤᱰᱤᱭᱳ ᱨᱮ ᱤᱱᱟᱹᱜ ᱦᱟᱹᱵᱤᱡ, ᱥᱟᱱᱟᱢ ᱦᱚᱲ ᱱᱟᱯᱟᱭ ᱜᱮ ᱛᱟᱦᱮᱱ ᱯᱮ᱾ ᱟᱨ ᱦᱮᱸ, ᱡᱟᱦᱟᱸᱭ ᱠᱚ ᱤᱧᱟᱹᱜ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱛᱚ ᱩᱱᱠᱩ ᱞᱚᱜᱚᱱ ᱞᱚᱜᱚᱱ ᱥᱟᱵᱥᱠᱨᱟᱭᱤᱵ ᱜᱚᱫ ᱠᱟᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱤᱧᱟᱹᱜ ᱵᱷᱤᱰᱤᱭᱳ ᱯᱮ ᱠᱩᱥᱤᱭᱟᱜ ᱠᱟᱱᱟ ᱥᱮ ᱵᱟᱝ, ᱚᱱᱟ ᱦᱚᱸ ᱞᱟᱹᱭ ᱛᱟᱵᱚᱱ ᱯᱮ᱾ ᱪᱚᱞᱚ ᱛᱚᱵᱮ ᱛᱤᱦᱤᱧᱟᱜ ᱵᱷᱤᱰᱤᱭᱳ ᱫᱚ ᱮᱱᱠᱟ ᱜᱮ᱾ ᱤᱱᱟᱹᱜ ᱦᱟᱹᱵᱤᱡ ᱥᱟᱱᱟᱢ ᱠᱚ ᱱᱟᱯᱟᱭ ᱜᱮ ᱛᱟᱦᱮᱱ ᱯᱮ᱾ ᱛᱚ ᱢᱟ ᱛᱚᱵᱮ ᱛᱤᱦᱤᱧ ᱫᱚ ᱮᱱᱠᱟ ᱜᱮ᱾ ᱴᱟᱴᱟ᱾